ᱥᱟᱱᱟᱢ ᱠᱚ ᱡᱚᱦᱟᱨ, ᱛᱮᱦᱮᱧᱟᱜ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱢᱟᱜᱽ ᱢᱩᱞᱩᱜ ᱱᱟᱦᱟᱜ ᱫᱚᱥᱟᱨ ᱫᱤᱱ ᱠᱟᱱᱟ, ᱟᱨ ᱦᱚᱞᱟ ᱫᱚ ᱯᱩᱭᱞᱩ ᱫᱤᱱ᱾ ᱦᱚᱞᱟ ᱫᱚ ᱱᱟᱦᱟᱜ ᱟᱵᱚ ᱠᱷᱮᱨᱣᱟᱲ ᱵᱟᱝ ᱟᱨ ᱟᱹᱫᱤᱵᱟᱹᱥᱤ ᱠᱚᱣᱟᱜ ᱦᱚᱞᱟ ᱫᱚ ᱱᱟᱣᱟ ᱵᱚᱨᱥᱚ ᱛᱟᱦᱮᱸ ᱠᱟᱱᱟ᱾ ᱟᱨ ᱛᱮᱦᱮᱧ ᱦᱚᱸ ᱱᱟᱦᱟᱜ ᱱᱟᱣᱟ ᱵᱚᱨᱥᱚ ᱫᱚᱥᱟᱨ ᱫᱤᱱ ᱠᱟᱱᱟ, ᱢᱮᱱᱫᱚ ᱱᱟᱦᱟᱜ ᱱᱟᱣᱟ ᱵᱚᱨᱥᱚ ᱜᱮ᱾ ᱟᱨ ᱚᱱᱟ ᱠᱷᱟᱹᱛᱤᱨ ᱫᱟᱹᱭ ᱠᱚ ᱛᱮᱧᱟᱝ ᱛᱟᱠᱚ ᱠᱚ ᱱᱟᱦᱟᱜ ᱠᱚ ᱞᱟᱹᱭᱟᱫ ᱠᱚ ᱛᱟᱦᱮᱸᱫ, ᱟᱨ ᱥᱟᱠᱨᱟᱛ ᱡᱚᱢ ᱞᱮᱠᱟ, ᱟᱨ ᱥᱟᱠᱨᱟᱛ ᱡᱚᱢ ᱞᱮᱠᱟ ᱟᱨᱞᱮ ᱱᱚᱣᱟ ᱞᱮ ᱩᱭᱦᱟᱹᱨ ᱵᱟᱲᱟ ᱠᱮᱜᱼᱟ, ᱱᱟᱣᱟ ᱥᱮᱨᱢᱟ ᱨᱮ ᱠᱟᱹᱴᱤᱡ ᱵᱚᱱ ᱡᱚᱢ ᱢᱤᱫ ᱧᱚᱜᱟ᱾ ᱟᱨ ᱚᱱᱟ ᱠᱷᱟᱹᱛᱤᱨ ᱛᱮ ᱵᱤᱨ ᱥᱳᱲᱮ ᱱᱟᱦᱟᱜ ᱞᱮ ᱪᱟᱞᱟᱜ ᱠᱟᱱ ᱛᱟᱵᱚᱱᱟ᱾ ᱟᱨ ᱚᱠᱟ ᱨᱮ ᱱᱟᱦᱟᱜ ᱞᱮ ᱪᱟᱞᱟᱜ ᱠᱟᱱᱟ, ᱚᱱᱟ ᱫᱚ ᱱᱟᱦᱟᱜ ᱤᱧ ᱱᱤᱛ ᱨᱮ ᱵᱟᱹᱧ ᱞᱟᱹᱭ ᱟᱯᱮ ᱠᱟᱱ ᱛᱟᱵᱚᱱᱟ, ᱥᱮᱴᱮᱨ ᱞᱮᱱ ᱜᱮ ᱱᱟᱦᱟᱜ ᱤᱧ ᱫᱮᱠᱷᱟᱣ ᱟᱯᱮᱭᱟ ᱟᱨ ᱧᱮᱞ ᱛᱟᱵᱚᱱ ᱯᱮ᱾ ᱟᱨ ᱱᱤᱛᱚᱜ ᱫᱚ ᱱᱟᱦᱟᱜ ᱠᱚ ᱥᱟᱯᱲᱟᱜ ᱠᱟᱱ ᱛᱟᱵᱚᱱᱟ ᱱᱩᱜᱼᱩ ᱱᱩᱠᱩ ᱱᱚᱰᱮ ᱫᱟᱹᱭ ᱠᱚ, ᱟᱨ ᱪᱟᱞᱟᱜ ᱞᱟᱹᱜᱤᱫ ᱱᱟᱦᱟᱜ ᱞᱮ᱾ ᱟᱨ ᱦᱮᱱᱟ ᱥᱮᱛᱟᱜ ᱱᱟᱦᱟᱜ ᱤᱧ ᱵᱟᱹᱧ ᱛᱩᱯᱩ ᱯᱷᱨᱮᱥ ᱵᱟᱲᱟ ᱟᱠᱟᱱ ᱛᱟᱵᱚᱱ ᱛᱟᱦᱮᱸᱫ, ᱟᱨ ᱵᱷᱤᱰᱤᱭᱳ ᱠᱚᱜᱮᱧ ᱵᱮᱱᱟᱣ ᱟᱠᱟᱫ ᱛᱟᱦᱮᱸᱫ᱾ ᱟᱨ ᱟᱭᱳ ᱛᱟᱠᱚ ᱠᱚ ᱯᱟᱛᱲᱟ ᱠᱚᱠᱚ ᱯᱟᱹᱴᱤᱭᱮᱫ ᱛᱟᱦᱮᱸᱫ, ᱟᱨ ᱛᱮᱧᱟᱝ ᱛᱟᱹᱠᱤᱱ ᱠᱚ ᱥᱤᱢ ᱠᱤᱱ ᱜᱚᱡᱮᱫ ᱠᱚ ᱛᱟᱦᱮᱸᱫ᱾ ᱟᱨ ᱥᱤᱢ ᱫᱚ ᱱᱟᱦᱟᱜ ᱫᱮᱥᱤ ᱥᱤᱢ ᱜᱮ ᱵᱟᱨᱭᱟ ᱥᱟᱺᱰᱤ ᱱᱟᱦᱟᱜ ᱞᱮ ᱜᱚᱡ ᱟᱠᱟᱫ ᱠᱤᱱ ᱛᱟᱦᱮᱸᱫ, ᱟᱨ ᱩᱱᱠᱤᱱ ᱜᱮ ᱱᱟᱦᱟᱜ ᱡᱚᱢ ᱦᱩᱭᱩᱜᱼᱟ᱾ ᱟᱨ ᱩᱱᱠᱤᱱ ᱠᱚ ᱚᱠᱟ ᱞᱮᱠᱟ ᱱᱟᱦᱟᱜ, ᱛᱤᱱ ᱢᱟᱨᱟᱝ ᱠᱤᱱ ᱟᱨ ᱯᱟᱛᱲᱟ ᱠᱚ ᱦᱟᱸᱜ ᱪᱮᱫ ᱞᱮᱠᱟ ᱯᱟᱹᱴᱤ ᱵᱟᱲᱟᱭᱮᱫ ᱛᱟᱦᱮᱸᱫ ᱠᱚ, ᱚᱱᱟ ᱵᱷᱤᱰᱤᱭᱳ ᱠᱚ ᱧᱮᱞ ᱦᱟᱛᱟᱲ ᱛᱟᱵᱚᱱ ᱯᱮ᱾ ᱟᱨ ᱥᱮᱴᱮᱨ ᱞᱮᱱ ᱜᱮ ᱱᱟᱦᱟᱜ ᱚᱠᱟ ᱱᱟᱦᱟᱜ ᱞᱮ ᱪᱟᱞᱟᱜ ᱠᱟᱱ ᱛᱟᱵᱚᱱᱟ, ᱚᱸᱰᱮ ᱱᱟᱦᱟᱜ ᱤᱧ ᱫᱮᱠᱷᱟᱣ ᱟᱯᱮᱭᱟ᱾ ᱚᱠᱟ ᱡᱟᱭᱜᱟ ᱱᱟᱦᱟᱜ ᱞᱮ ᱪᱟᱞᱟᱜ ᱠᱟᱱᱟ ᱟᱨ ᱪᱮᱫ ᱠᱚ ᱡᱚᱢ ᱦᱩᱭᱩᱜ ᱠᱟᱱᱟ, ᱪᱮᱫ ᱠᱚ ᱱᱟᱦᱟᱜ ᱟᱭᱴᱮᱢ ᱵᱮᱱᱟᱣ ᱦᱩᱭ ᱠᱟᱱᱟ ᱟᱨ ᱚᱠᱚᱭ ᱚᱠᱚᱭ ᱠᱚ ᱱᱟᱦᱟᱜ ᱞᱮ ᱪᱟᱞᱟᱜ ᱠᱟᱱᱟ, ᱡᱚᱛᱚ ᱱᱟᱦᱟᱜ ᱤᱧ ᱞᱟᱹᱭ ᱟᱯᱮ ᱛᱟᱵᱚᱱᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱚᱱᱟ ᱫᱚ ᱦᱟᱸᱜ ᱥᱮᱴᱮᱨ ᱠᱟᱛᱮᱫ ᱛᱮ ᱱᱟᱦᱟᱜ ᱤᱧ ᱵᱟᱰᱟᱭ ᱦᱚᱪᱚ ᱯᱮᱭᱟ ᱪᱮᱫ ᱛᱮᱞᱮ ᱪᱟᱞᱟᱜ ᱠᱟᱱᱟ, ᱛᱤᱱᱟᱹᱜ ᱦᱚᱲ ᱞᱮ ᱪᱟᱞᱟᱜ ᱠᱟᱱᱟ ᱦᱟᱸᱜ᱾ ᱟᱨ ᱵᱞᱚᱜ ᱨᱮ ᱠᱚᱱᱴᱤᱱᱤᱭᱩ ᱱᱟᱦᱟᱜ ᱛᱟᱦᱮᱱ ᱛᱟᱵᱚᱱ ᱯᱮ᱾ ᱟᱨ ᱥᱟᱱᱛᱟᱲᱟᱜ ᱱᱟᱣᱟ ᱥᱮᱨᱢᱟ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱴᱷᱤᱠ ᱜᱮᱭᱟ ᱛᱚᱵᱮ, ᱟᱨ ᱥᱮᱴᱮᱨ ᱞᱮᱱ ᱜᱮ ᱱᱟᱦᱟᱜ ᱤᱧ ᱦᱟᱸᱰᱮᱱᱟᱜ ᱵᱷᱤᱰᱤᱭᱳᱧ ᱫᱮᱠᱷᱟᱣ ᱟᱯᱮ ᱛᱟᱵᱚᱱᱟ᱾ ᱟᱨ ᱱᱤᱛᱚᱜ ᱫᱚ ᱱᱟᱦᱟᱜ ᱦᱮᱱᱟᱝ ᱯᱟᱛᱲᱟ ᱯᱟᱹᱴᱤ ᱟᱨ ᱥᱤᱢ ᱜᱚᱡ ᱵᱷᱤᱰᱤᱭᱳ ᱱᱟᱦᱟᱜ ᱧᱮᱞ ᱦᱟᱛᱟᱲ ᱯᱮ᱾ ᱟᱨ ᱥᱮᱴᱮᱨ ᱞᱮᱱᱠᱷᱟᱱ ᱫᱚ ᱱᱟᱦᱟᱜ ᱤᱧ ᱫᱮᱠᱷᱟᱣ ᱟᱯᱮ ᱛᱟᱵᱚᱱᱟ ᱚᱠᱟ ᱡᱟᱭᱜᱟ ᱞᱮ ᱪᱟᱞᱟᱜ ᱠᱟᱱᱟ᱾ ᱯᱷᱟᱭᱱᱟᱞᱤ ᱱᱤᱛᱚᱜ ᱫᱚ ᱱᱟᱦᱟᱜ ᱞᱮ ᱥᱮᱴᱮᱨ ᱟᱠᱟᱱ ᱛᱟᱵᱚᱱᱟ ᱦᱚᱲᱫᱤᱭᱟ ᱰᱮᱢ᱾ ᱟᱨ ᱱᱚᱣᱟ ᱦᱚᱲᱫᱤᱭᱟ ᱰᱮᱢ ᱜᱮ ᱱᱟᱦᱟᱜ ᱦᱤᱡᱩᱜ ᱨᱮᱭᱟᱜ ᱛᱟᱦᱮᱸ ᱠᱟᱱᱟ᱾ ᱟᱨ ᱱᱚᱰᱮ ᱜᱮ ᱱᱟᱦᱟᱜ ᱵᱤᱨ ᱥᱳᱲᱮ ᱫᱚ ᱱᱟᱦᱟᱜ ᱴᱷᱟᱹᱣᱠᱟᱹ ᱟᱠᱟᱱ ᱛᱟᱵᱚᱱᱟ᱾ ᱟᱨ ᱱᱩᱠᱩ ᱛᱟᱨᱟ ᱛᱮᱧᱟᱝ ᱠᱚ ᱫᱟᱹᱭ ᱠᱚ ᱱᱟᱦᱟᱜ ᱱᱩᱠᱩ ᱠᱚ ᱟᱬᱜᱚ ᱡᱟᱣᱨᱟ ᱟᱠᱟᱱᱟ᱾ ᱟᱨ ᱡᱟᱭᱜᱟ ᱫᱚ ᱱᱟᱦᱟᱜ ᱱᱟᱜᱼᱟ ᱱᱚᱛᱮ ᱱᱟᱦᱟᱜ ᱱᱚᱜᱼᱚ ᱱᱚᱛᱮ ᱨᱮ ᱴᱷᱤᱠ ᱦᱩᱭ ᱠᱟᱱᱟ, ᱚᱱᱛᱮ ᱱᱟᱦᱟᱜ ᱜᱟᱹᱰᱤᱧ ᱤᱫᱤ ᱛᱟᱵᱚᱱᱟ᱾ ᱟᱨ ᱱᱚᱜᱼᱚ ᱱᱟ ᱵᱟᱭᱤᱠ ᱛᱮ ᱱᱟᱦᱟᱜ ᱦᱮᱡ ᱦᱩᱭ ᱠᱟᱱᱟ᱾ ᱟᱨ ᱢᱟᱨᱟᱝ ᱜᱟᱹᱰᱤ ᱫᱚ ᱱᱚᱜᱼᱚᱭ ᱛᱟᱨᱟ᱾ ᱟᱨ ᱱᱚᱜᱼᱚ ᱱᱚᱣᱟ ᱛᱮᱜᱮ ᱞᱮ ᱥᱮᱴᱮᱨ ᱟᱠᱟᱱ ᱛᱟᱵᱚᱱᱟ᱾ ᱟᱨ ᱡᱟᱭᱜᱟ ᱴᱷᱮᱱ ᱱᱟᱦᱟᱜ ᱞᱮ ᱥᱮᱴᱮᱨ ᱞᱮᱱ ᱜᱮ, ᱟᱨ ᱪᱮᱫ ᱠᱚ ᱚᱸᱰᱮ ᱠᱚᱨᱟᱣ ᱦᱩᱭᱩᱜ ᱠᱟᱱᱟ ᱫᱮᱠᱷᱟᱣ ᱟᱯᱮ ᱛᱟᱵᱚᱱᱟ᱾ ᱰᱮᱢ ᱱᱟᱦᱟᱜ ᱥᱮᱴᱮᱨ ᱠᱟᱛᱮᱫ ᱱᱚᱰᱮᱱᱟᱜ ᱠᱟᱹᱢᱤ ᱦᱚᱨᱟ ᱠᱟᱹᱴᱤᱡ ᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱟᱨ ᱱᱚᱰᱮ ᱪᱷᱩᱴᱟᱹᱣ ᱨᱮ ᱢᱮᱱᱟᱜ ᱠᱤᱱ ᱛᱟᱵᱚᱱᱟ ᱱᱟᱦᱟᱜ ᱱᱩᱭ ᱫᱚ ᱢᱟᱨᱟᱝ ᱛᱮᱧᱟᱝ᱾ ᱟᱨ ᱱᱩᱭ ᱛᱟᱨᱟ ᱛᱮᱧᱟᱝ ᱮ ᱪᱷᱩᱴᱟᱹᱣ ᱟᱠᱟᱱ ᱛᱟᱵᱚᱱᱟ, ᱚᱱᱟ ᱫᱚ ᱞᱮᱴᱚ ᱠᱟᱱᱟ ᱱᱟᱦᱟᱜ᱾ ᱟᱨ ᱞᱮᱴᱚᱭᱮᱫᱼᱟᱭ᱾ ᱟᱨ ᱞᱮᱴᱚ ᱠᱟᱹᱴᱤᱡ ᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱱᱚᱜᱼᱚᱭ ᱛᱟᱨᱟ᱾ ᱟᱨ ᱛᱮᱧᱟᱝ ᱫᱚ ᱱᱟᱦᱟᱜ ᱱᱚᱰᱮ ᱞᱮᱴᱚ ᱪᱚᱸᱫᱟᱭᱮᱫᱼᱟ᱾ ᱟᱨ ᱵᱟᱵᱟ ᱠᱚ, ᱠᱩᱢᱟᱹᱝ ᱠᱚ ᱱᱚᱜᱼᱚ ᱱᱚᱰᱮ ᱠᱚ ᱩᱰᱩᱠᱮᱜᱼᱟ᱾ ᱚᱱᱟ ᱫᱚ ᱦᱟᱸᱜ ᱩᱛᱩ ᱰᱮᱠᱪᱤ᱾ ᱱᱚᱣᱟ ᱨᱮᱫᱚ ᱱᱟᱦᱟᱜ ᱩᱛᱩ ᱰᱮᱠᱪᱤ ᱞᱮ ᱥᱟᱸᱵᱟᱣ ᱟᱠᱟᱫ, ᱵᱩᱨᱟᱹ ᱠᱟᱱᱟ᱾ ᱟᱨ ᱟᱹᱜᱩ ᱥᱩᱵᱤᱫᱷᱟ ᱵᱟᱝᱠᱷᱟᱱ ᱵᱟᱭ ᱜᱟᱱᱚᱜᱼᱟ᱾ ᱚᱱᱟ ᱨᱮ ᱥᱟᱸᱵᱟᱣ ᱠᱟᱛᱮ ᱟᱠᱟ ᱦᱩᱭ ᱞᱮᱱ ᱛᱟᱦᱮᱸᱫ᱾ ᱟᱨ ᱚᱴᱳ ᱨᱮᱜᱮ ᱟᱹᱰᱤ ᱜᱟᱱ ᱦᱚᱲ ᱞᱮ ᱦᱮᱡ ᱟᱠᱟᱱ ᱛᱚ᱾ ᱛᱤᱱᱟᱹᱜ ᱦᱚᱲ ᱵᱚᱱ ᱦᱮᱡ ᱟᱠᱟᱱᱟ? 15 ᱫᱚ ᱵᱟᱝ, ᱟᱨᱦᱚᱸ ᱵᱟᱭᱤᱠ ᱛᱮ᱾ ᱟᱵᱚ ᱛᱤᱱᱟᱹᱜ ᱚᱴᱳ ᱨᱮᱵᱚᱱ ᱫᱮᱡ ᱞᱮᱱᱟ? 15, 15᱾ ᱟᱨ ᱤᱧ ᱢᱮᱥᱟ 15᱾ ᱦᱮᱸ᱾ ᱟᱨ ᱚᱴᱳ ᱛᱮᱫᱚ 15 ᱡᱚᱱ ᱦᱟᱸᱜ ᱞᱮ ᱦᱮᱡ ᱟᱠᱟᱱ ᱛᱟᱵᱚᱱᱟ᱾ ᱟᱨ ᱚᱱᱟ ᱵᱟᱭᱤᱠ ᱛᱮ ᱯᱮ ᱦᱚᱲ ᱠᱚ ᱦᱮᱡ ᱟᱠᱟᱱᱟ᱾ ᱟᱨ 15 ᱛᱤᱱ ᱫᱚ ᱦᱟᱸᱜ 18 ᱡᱚᱱ ᱞᱮ ᱦᱩᱭᱩᱜ ᱠᱟᱱᱟ, 18 ᱡᱚᱱ ᱢᱮᱢᱵᱚᱨ᱾ ᱟᱨ ᱱᱚᱜᱼᱚ ᱱᱚᱝᱠᱟ ᱦᱟᱸᱜ ᱱᱤᱛᱚᱜ ᱫᱚ ᱥᱮᱴᱮᱨ ᱵᱟᱲᱟ ᱠᱟᱛᱮᱫ ᱫᱚ ᱠᱟᱹᱢᱤ ᱦᱚᱨᱟ ᱪᱟᱹᱞᱩ ᱟᱠᱟᱱᱟ᱾ ᱟᱨ ᱦᱟᱱᱛᱮ ᱨᱮ ᱯᱷᱳᱴᱳ ᱵᱟᱲᱟᱜ ᱠᱟᱱ ᱛᱟᱵᱚᱱ ᱛᱟᱦᱮᱸᱫ ᱠᱚ ᱫᱟᱹᱭ ᱛᱟᱠᱚ ᱠᱚ, ᱟᱨ ᱱᱤᱛᱚᱜ ᱫᱚ ᱦᱟᱸᱜ ᱩᱱᱠᱩ ᱠᱚ ᱫᱩᱲᱩᱵ ᱟᱠᱟᱱᱟ᱾ ᱛᱟᱞᱟᱨᱮ ᱮᱱᱮᱡ ᱵᱟᱲᱟ ᱧᱚᱜ ᱠᱮᱜᱼᱟ ᱠᱚ᱾ ᱟᱨ ᱱᱟᱦᱟᱜ ᱡᱚᱢ ᱵᱟᱲᱟ ᱠᱟᱛᱮ ᱱᱟᱦᱟᱜ ᱟᱨᱦᱚᱸ ᱮᱱᱮᱡ ᱦᱩᱭᱩᱜᱼᱟ᱾ ᱟᱨ ᱡᱚᱢ ᱵᱟᱲᱟ ᱠᱟᱛᱮ ᱜᱮ ᱱᱟᱦᱟᱜ ᱫᱟᱬᱟ ᱦᱩᱭᱩᱜᱼᱟ᱾ ᱚᱲᱟᱜ ᱨᱮ ᱚᱱᱠᱟ ᱪᱮᱫ ᱦᱚᱸ ᱵᱟᱭ ᱡᱚᱢ ᱦᱩᱭ ᱠᱟᱱᱟ, ᱠᱷᱟᱹᱡᱟᱹᱲᱤ ᱟᱨ ᱜᱷᱩᱜᱽᱱᱤ ᱚᱱᱟ ᱜᱮ ᱴᱤᱯᱷᱤᱱ ᱵᱟᱲᱟ ᱠᱟᱛᱮ ᱦᱮᱡ ᱦᱩᱭ ᱠᱟᱱᱟ᱾ ᱟᱨ ᱱᱤᱛᱚᱜ ᱱᱟᱦᱟᱜ ᱞᱮᱴᱚ ᱤᱥᱤᱱ ᱞᱮᱱᱠᱷᱟᱱ ᱜᱮ ᱱᱟᱦᱟᱜ ᱡᱚᱢ ᱮᱦᱚᱵᱚᱜᱼᱟ᱾ ᱟᱨ ᱡᱚᱢ ᱠᱟᱛᱮ ᱱᱟᱦᱟᱜ ᱯᱷᱳᱴᱳ ᱵᱟᱲᱟ, ᱫᱟᱬᱟ ᱵᱟᱲᱟ ᱠᱟᱛᱮ ᱱᱟᱦᱟᱜ ᱨᱩᱣᱟᱹᱲ ᱦᱩᱭᱩᱜᱼᱟ ᱟᱬᱜᱟᱛ ᱨᱮᱜᱮ᱾ ᱟᱨ ᱚᱲᱟᱜ ᱨᱮ ᱚᱠᱚᱭ ᱦᱚᱸ ᱱᱟᱦᱟᱜ ᱵᱟᱹᱱᱩᱜ ᱠᱚᱣᱟ, ᱮᱠᱞᱟ ᱜᱮ ᱱᱟᱦᱟᱜ ᱤᱱᱠᱟᱹ ᱜᱮ ᱪᱟᱹᱵᱤ ᱵᱟᱲᱟ ᱠᱟᱛᱮ ᱞᱮ ᱦᱮᱡ ᱟᱠᱟᱱᱟ᱾ ᱟᱨ ᱰᱟᱝᱨᱟ ᱠᱚ ᱛᱚᱞ ᱜᱤᱰᱤ ᱟᱨ ᱵᱩᱥᱩᱵ ᱠᱚ ᱥᱩᱨ ᱦᱚᱴᱚ ᱟᱠᱟᱫ ᱠᱚᱣᱟ ᱱᱟᱦᱟᱜ ᱞᱮ᱾ ᱟᱨ ᱢᱮᱨᱚᱢ ᱫᱚ ᱟᱲᱟᱜ ᱜᱤᱰᱤ᱾ ᱟᱨ ᱚᱱᱟ ᱠᱷᱟᱹᱛᱤᱨ ᱱᱟᱦᱟᱜ ᱟᱬᱜᱟᱛ ᱨᱮ ᱨᱩᱣᱟᱹᱲ ᱱᱟᱦᱟᱜ ᱞᱮ ᱪᱮᱥᱴᱟᱭᱮᱫᱼᱟ, ᱞᱚᱜᱚᱱ ᱫᱷᱟᱨᱟ ᱱᱚᱰᱮ ᱡᱚᱢ ᱵᱟᱲᱟ ᱠᱟᱛᱮ ᱱᱟᱦᱟᱜ ᱞᱮ ᱫᱟᱬᱟ ᱵᱟᱲᱟᱭ ᱛᱮᱞᱮ ᱨᱩᱣᱟᱹᱲᱟ᱾ ᱟᱨ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱚᱠᱚᱭ ᱠᱚ ᱱᱟᱦᱟᱜ ᱞᱮ ᱦᱮᱡ ᱛᱮᱧᱟᱝ ᱫᱚ ᱯᱩᱨᱟᱹ ᱪᱚᱸᱫᱟ ᱨᱮᱜᱮ ᱢᱮᱱᱟᱭ ᱛᱟᱵᱚᱱᱟ, ᱟᱨ ᱞᱮᱴᱚᱭ ᱟᱬᱜᱚ ᱠᱮᱫ ᱛᱮ ᱱᱚᱣᱟ ᱫᱚ ᱩᱛᱩᱭ ᱪᱚᱸᱫᱟ ᱟᱠᱟᱫᱼᱟ᱾ ᱟᱨ ᱵᱟᱵᱟ ᱫᱚ ᱱᱚᱰᱮ ᱦᱟᱹᱴᱤᱧᱮᱫ ᱛᱟᱵᱚᱱᱟᱭ ᱞᱮᱴᱚ, ᱟᱨ ᱱᱚᱣᱟ ᱫᱚ ᱥᱤᱢ ᱞᱟᱡ ᱠᱟᱴᱟ ᱟᱨ ᱵᱚᱦᱚᱜ ᱠᱚ ᱱᱟᱦᱟᱜ ᱞᱮᱴᱚ ᱦᱩᱭ ᱠᱟᱱᱟ᱾ ᱟᱨ ᱱᱟᱛᱮ ᱨᱮ ᱱᱩᱠᱤᱱ ᱫᱟᱹᱭ ᱛᱟᱹᱠᱤᱱ ᱠᱤᱱ ᱪᱷᱩᱴᱟᱹᱣ ᱠᱟᱱᱟ, ᱤᱫᱤᱭᱟᱠᱚ ᱠᱟᱱᱟ ᱠᱤᱱ, ᱫᱩᱲᱩᱵ ᱠᱟᱛᱮ ᱱᱟᱰᱮ ᱱᱟᱦᱟᱜ ᱡᱚᱢ ᱠᱚ ᱪᱷᱩᱴᱟᱹᱣ ᱠᱟᱱ ᱛᱟᱵᱚᱱᱟ᱾ ᱠᱚ ᱫᱩᱲᱩᱵ ᱜᱚᱫ ᱟᱠᱟᱱ ᱛᱟᱵᱚᱱᱟ᱾ ᱟᱨ ᱴᱷᱤᱠ ᱜᱮᱭᱟᱧ ᱞᱟᱹᱭ ᱟᱯᱮ ᱠᱟᱱ ᱛᱟᱵᱚᱱᱟ ᱚᱠᱚᱭ ᱠᱚ ᱱᱟᱦᱟᱜ ᱞᱮ ᱦᱮᱡ ᱟᱠᱟᱱᱟ ᱟᱨ ᱛᱤᱱᱟᱹᱜ ᱦᱚᱲ ᱞᱮ ᱦᱮᱡ ᱟᱠᱟᱱ ᱛᱟᱵᱚᱱᱟ᱾ ᱟᱨ ᱱᱚᱜᱼᱚᱭ ᱱᱚᱰᱮ ᱱᱟᱦᱟᱜ ᱦᱟᱹᱴᱤᱧᱮᱫ ᱛᱟᱵᱚᱱᱟ, ᱱᱩᱭ ᱫᱚ ᱵᱟᱵᱟ ᱠᱟᱱᱟᱭ ᱱᱟᱦᱟᱜ, ᱟᱨ ᱞᱮᱴᱚᱭ ᱦᱟᱹᱴᱤᱧᱮᱜᱼᱟ᱾ ᱟᱨ ᱱᱩᱭ ᱛᱚᱨᱟ ᱵᱟᱹᱦᱩ ᱛᱟᱵᱚᱱ ᱱᱟᱦᱟᱜ, ᱟᱨ ᱱᱩᱭ ᱯᱟᱢᱯᱚᱲᱮ ᱦᱟᱹᱴᱤᱧ ᱞᱟᱹᱜᱤᱫ ᱱᱚᱜᱼᱚᱭ ᱛᱚᱨᱟ ᱯᱟᱢᱯᱚᱲᱮ ᱥᱟᱵ ᱟᱠᱟᱫᱼᱟ᱾ ᱟᱨ ᱤᱱᱟᱹ ᱯᱚᱨ ᱱᱩᱭ ᱫᱚ ᱦᱩᱭᱩᱜ ᱠᱟᱱᱟ ᱛᱟᱞᱟ ᱫᱟᱹᱭ, ᱱᱩᱭ ᱫᱚ ᱱᱟᱦᱟᱜ ᱵᱤᱡᱮᱛᱟᱲᱟ ᱨᱤᱱᱤᱡ᱾ ᱟᱨ ᱛᱮᱧᱟᱝ ᱫᱚ ᱦᱮᱡ ᱞᱮᱱ ᱛᱟᱦᱮᱸᱫ ᱮ, ᱛᱮᱧᱟᱝ ᱫᱚ ᱠᱟᱹᱢᱤ ᱯᱟᱲᱟᱣᱮᱱᱟ, ᱚᱱᱠᱟ ᱜᱮ ᱟᱨᱮ ᱨᱩᱣᱟᱹᱲᱮᱱᱟ᱾ ᱟᱨ ᱟᱞᱮ ᱵᱷᱟᱹᱵᱤ ᱞᱮᱫ ᱛᱟᱦᱮᱸᱫ ᱞᱮ ᱡᱚᱛᱚ ᱦᱚᱲ ᱦᱩᱱᱟᱹᱝ ᱢᱮᱥᱟ ᱠᱟᱛᱮᱫ ᱥᱚᱲᱮ ᱡᱚᱢ ᱢᱤᱫ ᱦᱩᱭ ᱠᱚᱜᱼᱟ, ᱟᱨ ᱛᱮᱧᱟᱝ ᱢᱟ ᱨᱩᱣᱟᱹᱲᱮᱱᱟ, ᱚᱱᱠᱟ ᱜᱮ ᱠᱟᱹᱢᱤ ᱯᱟᱲᱟᱣ ᱠᱟᱱᱟ᱾ ᱟᱨ ᱚᱱᱟᱜᱮ ᱟᱹᱲᱤᱥ ᱧᱚᱜ ᱵᱩᱡᱷᱟᱹᱜ ᱠᱟᱱᱟ᱾ ᱟᱨ ᱤᱱᱟᱹ ᱯᱚᱨᱮ ᱱᱩᱭ ᱛᱟᱨᱟ ᱵᱤᱴᱤ᱾ ᱵᱤᱴᱤ ᱠᱚᱭ ᱢᱮ᱾ ᱟᱨ ᱱᱩᱭ ᱫᱚ ᱦᱟᱸᱜ ᱵᱤᱴᱤ ᱠᱟᱱ ᱛᱟᱵᱚᱱᱟᱭ᱾ ᱟᱨ ᱞᱮᱴᱚᱭ ᱡᱚᱢᱮᱜᱼᱟ᱾ ᱟᱨ ᱱᱩᱭ ᱫᱚ ᱱᱟᱦᱟᱜ ᱡᱚᱴᱟᱣ ᱜᱳᱵᱤᱱᱫᱚ ᱱᱟᱦᱟᱜ, ᱧᱮᱞ ᱵᱟᱲᱟ ᱟᱠᱟᱫᱮ ᱜᱮᱭᱟ ᱯᱮ ᱦᱟᱸᱜ᱾ ᱟᱨ ᱱᱩᱭ ᱫᱚ ᱠᱩᱢᱟᱹᱝ᱾ ᱟᱨ ᱱᱩᱭ ᱫᱚ ᱦᱟᱸᱜ ᱛᱟᱞᱟ ᱠᱩᱢᱟᱹᱝ ᱠᱟᱱᱟᱭ᱾ ᱟᱨᱦᱚᱸ ᱠᱩᱢᱟᱹᱝ ᱠᱚᱫᱚ ᱢᱮᱱᱟᱜ ᱠᱚᱜᱮᱭᱟ, ᱠᱩᱢᱟᱹᱝ ᱠᱚ ᱵᱟᱠᱚ ᱦᱮᱡ ᱪᱟᱵᱟ ᱟᱠᱟᱱᱟ᱾ ᱟᱨ ᱱᱚᱝᱠᱟ ᱴᱟᱴᱠᱟ ᱜᱮᱞᱮ ᱟᱭᱳᱡᱚᱱ ᱜᱚᱫ ᱠᱮᱜᱼᱟ ᱱᱚᱣᱟ ᱯᱨᱳᱜᱨᱟᱢ, ᱚᱱᱟᱛᱮ ᱩᱱᱠᱩ ᱵᱟᱞᱮ ᱞᱟᱹᱭ ᱟᱠᱟᱫ ᱠᱚᱣᱟ᱾ ᱟᱨ ᱫᱟᱹᱭ ᱛᱟᱠᱚ ᱫᱚ ᱦᱟᱸᱜ ᱡᱚᱛᱚ ᱜᱮᱠᱚ ᱞᱟᱹᱭ ᱠᱟᱱᱟ, ᱛᱮᱧᱟᱝ ᱠᱚᱦᱚᱸ᱾ ᱟᱨ ᱱᱩᱭ ᱫᱚ ᱢᱟᱨᱟᱝ ᱛᱮᱧᱟᱝ ᱠᱟᱱᱟᱭ ᱱᱟᱦᱟᱜ, ᱞᱮᱴᱚᱭ ᱡᱚᱢᱮᱜᱼᱟ᱾ ᱟᱨ ᱱᱚᱰᱮ ᱢᱮᱱᱟᱭᱟ ᱢᱟᱨᱟᱝ ᱫᱟᱹᱭ᱾ ᱟᱨ ᱱᱩᱠᱤᱱ ᱫᱚ ᱱᱟᱦᱟᱜ ᱵᱮᱛᱱᱚᱴᱤ ᱵᱷᱩᱨᱰᱩ ᱪᱮᱬᱮ᱾ ᱟᱨ ᱱᱩᱭ ᱫᱚ ᱱᱟᱦᱟᱜ ᱦᱩᱰᱤᱧᱤᱡ ᱢᱟᱹᱭ ᱠᱟᱱᱟᱭ ᱱᱟᱦᱟᱜ᱾ ᱟᱨ ᱱᱚᱜᱼᱚᱭ ᱛᱚᱨᱟ ᱞᱮᱴᱚ ᱡᱚᱢ ᱠᱚ ᱫᱷᱩᱨᱟᱹᱣ ᱠᱟᱱᱟ᱾ ᱟᱨ ᱱᱩᱭ ᱫᱚ ᱟᱭᱳ᱾ ᱠᱚᱭᱚᱜ ᱧᱚᱜ ᱢᱮᱭᱟ᱾ ᱠᱚᱭᱚᱜ ᱧᱚᱜ ᱢᱮ᱾ ᱦᱮᱸ᱾ ᱟᱨᱤᱧ ᱪᱚᱯᱚᱡᱟ ᱥᱮ ᱟᱯᱮ? ᱟᱨ ᱛᱤᱨᱩᱵ ᱟᱠᱟᱱᱟ ᱠᱚ ᱱᱟᱦᱟᱜ, ᱵᱟᱯᱮ ᱧᱮᱞ ᱠᱚᱣᱟ, ᱚᱱᱟᱛᱤᱧ ᱠᱚᱭᱚᱜ ᱧᱚᱜ ᱦᱚᱪᱚᱭᱮᱫ᱾ ᱟᱨ ᱱᱩᱭ ᱫᱚ ᱦᱩᱰᱤᱧᱤᱡ ᱢᱟᱹᱭ ᱱᱟᱦᱟᱜ ᱜᱤᱫᱽᱨᱟᱹ ᱠᱟᱱᱟᱭ, ᱵᱷᱟᱹᱬᱡᱤ᱾ ᱠᱚᱭᱚᱜ ᱢᱮ, ᱢᱳᱵᱟᱭᱤᱞ᱾ ᱟᱨ ᱱᱩᱭ ᱫᱚ ᱦᱟᱛᱚᱢ᱾ ᱟᱨ ᱦᱟᱛᱚᱢ ᱫᱚ ᱦᱟᱸᱜ ᱥᱟᱨᱚᱥᱠᱚᱬᱟ ᱠᱷᱚᱱ ᱠᱚ ᱦᱮᱡ ᱟᱠᱟᱱᱟ᱾ ᱟᱨ ᱱᱩᱭ ᱫᱚ ᱦᱟᱛᱚᱢ ᱜᱤᱫᱽᱨᱟᱹ ᱱᱟᱦᱟᱜ ᱦᱩᱰᱤᱧ ᱢᱟᱹᱭ᱾ ᱟᱨ ᱱᱩᱭ ᱫᱚ ᱦᱟᱸᱜ ᱵᱮᱛᱱᱚᱴᱤ ᱛᱟᱞᱟ ᱫᱟᱹᱭᱤᱡ ᱜᱤᱫᱽᱨᱟᱹ᱾ ᱟᱨ ᱱᱩᱭ ᱱᱟᱦᱟᱜ ᱵᱷᱟᱹᱬᱡᱤ ᱠᱟᱱ ᱛᱟᱵᱚᱱᱟ᱾ ᱟᱨ ᱱᱩᱭ ᱫᱚ ᱥᱟᱨᱚᱥᱠᱚᱬᱟ ᱦᱟᱛᱚᱢᱤᱡ ᱜᱤᱫᱽᱨᱟᱹ ᱱᱟᱦᱟᱜ᱾ ᱟᱨ ᱱᱩᱭ ᱫᱚ ᱢᱟᱹᱭ ᱠᱟᱱᱟᱭ᱾ ᱟᱨ ᱱᱩᱭ ᱫᱚ ᱱᱟᱦᱟᱜ ᱵᱟᱯᱮ ᱵᱟᱰᱟᱭ ᱜᱚᱫ ᱟᱠᱟᱫᱮᱭᱟ, ᱱᱩᱭ ᱫᱚ ᱱᱟᱦᱟᱜ ᱤᱨᱤᱞ ᱠᱩᱲᱤ ᱛᱟᱵᱚᱱ᱾ ᱟᱨ ᱞᱮᱴᱚ ᱡᱚᱢᱮ ᱪᱷᱩᱴᱟᱹᱣ ᱠᱟᱱᱟ᱾ ᱥᱤᱵᱤᱞ ᱠᱟᱱᱟ ᱥᱮ ᱵᱟᱝ ᱞᱮᱴᱚ? ᱥᱤᱵᱤᱞ ᱠᱟᱱᱟ᱾ ᱚ ᱦᱚᱸ᱾ ᱟᱨ ᱛᱟᱞᱟ ᱫᱟᱹᱭ ᱱᱟᱦᱟᱜ ᱵᱟᱹᱧ ᱫᱮᱠᱷᱟᱣ ᱟᱠᱟᱫ ᱯᱮ ᱛᱟᱵᱚᱱᱟ ᱱᱚᱰᱮ᱾ ᱱᱩᱭ ᱫᱚ ᱮᱢᱚᱜ ᱨᱮ ᱢᱮᱱᱟᱭᱟ᱾ ᱱᱚᱛᱮ ᱠᱷᱚᱡ ᱧᱚᱜ ᱢᱮ᱾ ᱟᱨ ᱱᱩᱭ ᱫᱚ ᱮᱢᱚᱜ ᱱᱟᱦᱟᱜ ᱞᱮ ᱵᱷᱮᱡᱟ ᱟᱠᱟᱫᱮᱭᱟ ᱟᱨ ᱥᱩᱨ ᱵᱟᱲᱟ ᱧᱚᱜ ᱟᱠᱚ ᱠᱟᱱᱟᱭ᱾ ᱟᱨ ᱛᱮᱧᱟᱝ ᱦᱚᱸ ᱱᱚᱣᱟ ᱠᱷᱟᱹᱛᱤᱨ ᱵᱟᱭ ᱦᱮᱡ ᱟᱠᱟᱱᱟ ᱱᱟᱦᱟᱜ, ᱚᱸᱰᱮ ᱚᱲᱟᱜ ᱮᱠᱞᱟ ᱜᱮ ᱠᱷᱟᱹᱛᱤᱨ ᱛᱮᱧᱟᱝ ᱵᱟᱭ ᱥᱮᱴᱮᱨ ᱫᱟᱲᱮ ᱟᱠᱟᱫ ᱛᱟᱵᱚᱱᱟ᱾ ᱚᱱᱟᱜᱮ ᱱᱟᱦᱟᱜ ᱟᱹᱲᱤᱥ ᱧᱚᱜ ᱵᱩᱡᱷᱟᱹᱜ ᱠᱟᱱᱟ᱾ ᱢᱤᱫ ᱛᱮᱠᱷᱟᱱ ᱫᱚ ᱟᱨᱦᱚᱸ ᱟᱹᱰᱤ ᱨᱟᱹᱥᱠᱟᱹ ᱧᱚᱜ ᱵᱩᱡᱷᱟᱹᱣ ᱠᱚᱜᱼᱟ᱾ ᱟᱨ ᱵᱷᱚᱬᱡᱟ ᱜᱤᱫᱽᱨᱟᱹ ᱦᱚᱸ ᱛᱟᱵᱚᱱ ᱦᱩᱱᱟᱹᱝ ᱦᱮᱡ ᱠᱚᱜᱼᱟᱭ, ᱚᱱᱟ ᱠᱷᱟᱹᱛᱤᱨ ᱜᱮ ᱤᱧ ᱫᱚᱧ ᱢᱮᱱᱮᱫᱼᱟ ᱦᱟᱸᱜ ᱰᱮᱢ ᱠᱚ ᱱᱟᱦᱟᱜ ᱠᱚ ᱧᱮᱞ ᱤᱫᱤᱭᱟ᱾ ᱟᱨ ᱱᱩᱭ ᱵᱷᱚᱬᱡᱟ ᱜᱤᱫᱽᱨᱟᱹ ᱦᱚᱸ ᱚᱱᱛᱮ ᱨᱮ ᱥᱯᱳᱨᱴ ᱠᱚ ᱦᱩᱭᱩᱜ ᱠᱟᱱᱟ, ᱟᱨ ᱚᱸᱰᱮ ᱱᱟᱦᱟᱜ ᱩᱱᱤ ᱛᱮᱧᱟᱝ ᱦᱚᱲ ᱛᱟᱵᱚᱱ ᱮᱠᱞᱟᱭ ᱛᱟᱦᱮᱱᱟ ᱥᱮ, ᱚᱱᱟ ᱠᱷᱟᱹᱛᱤᱨ ᱮ ᱜᱚᱲᱚ ᱠᱟᱣᱫᱮᱭᱟ, ᱵᱟᱭ ᱦᱮᱡ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱢᱟᱜᱽ ᱢᱩᱞᱩᱜ ᱫᱚᱥᱟᱨ ᱢᱟᱦᱟ ᱨᱮ ᱱᱚᱜᱼᱚ ᱱᱚᱝᱠᱟ ᱵᱤᱨ ᱥᱳᱲᱮ ᱞᱮ ᱟᱭᱳᱡᱚᱱ ᱟᱠᱟᱫᱼᱟ᱾ ᱟᱨ ᱱᱚᱜᱼᱚ ᱱᱚᱝᱠᱟ ᱫᱟᱹᱭ ᱠᱚ, ᱛᱮᱧᱟᱝ ᱠᱚ, ᱠᱩᱢᱟᱹᱝ ᱠᱚᱠᱚ ᱦᱮᱡ ᱥᱮᱴᱮᱨ ᱟᱠᱟᱱᱟ᱾ ᱟᱨ ᱦᱚᱲᱫᱤᱭᱟ ᱰᱮᱢ ᱱᱟᱦᱟᱜ ᱞᱮ ᱦᱮᱡ ᱟᱠᱟᱱᱟ, ᱯᱷᱳᱴᱳ ᱠᱚᱞᱮ ᱩᱴᱷᱟᱹᱣ ᱵᱟᱲᱟᱭᱮᱱᱟ᱾ ᱟᱨ ᱱᱚᱜᱼᱚᱭ ᱛᱚᱨᱟ ᱱᱤᱛᱚᱜ ᱫᱚ ᱦᱟᱸᱜ ᱡᱚᱢ ᱥᱴᱟᱨᱴᱚᱜ ᱞᱟᱹᱜᱤᱫ, ᱟᱨ ᱞᱮᱴᱚ ᱡᱚᱢ ᱦᱟᱸᱜ ᱠᱚ ᱮᱦᱚᱵ ᱟᱠᱟᱫ ᱜᱮᱭᱟ᱾ ᱟᱨ ᱱᱤᱛᱚᱜ ᱱᱟᱦᱟᱜ ᱫᱟᱠᱟ ᱟᱨ ᱥᱤᱢ ᱡᱤᱞ ᱩᱛᱩ ᱱᱟᱦᱟᱜ᱾ ᱟᱭᱴᱮᱢ ᱫᱚ ᱱᱟᱦᱟᱜ ᱵᱟᱨᱭᱟ ᱜᱮᱭᱟ, ᱞᱮᱴᱚ ᱠᱟᱜᱼᱟ ᱱᱟᱦᱟᱜ ᱞᱮ ᱟᱨ ᱥᱤᱢ ᱡᱤᱞ ᱩᱛᱩ᱾ ᱟᱨ ᱟᱵᱚ ᱫᱚ ᱱᱟᱦᱟᱜ ᱯᱩᱨᱟᱹ ᱠᱤᱨᱤᱧ ᱯᱟᱛᱲᱟ ᱠᱚᱫᱚ ᱵᱟᱝᱟ, ᱱᱚᱣᱟ ᱫᱚ ᱵᱮᱱᱟᱣ ᱯᱟᱛᱲᱟ᱾ ᱟᱭᱳ ᱟᱨ ᱦᱟᱛᱚᱢ ᱠᱤᱱ ᱵᱮᱱᱟᱣ ᱠᱟᱜᱼᱟ᱾ ᱱᱚᱜᱼᱚᱭ ᱛᱚᱨᱟ ᱯᱷᱩᱲᱩᱜ᱾ ᱟᱨ ᱱᱩᱭ ᱛᱟᱵᱚᱱ ᱱᱟᱦᱟᱜ ᱯᱟᱢᱯᱚᱲ ᱦᱟᱹᱴᱤᱧ ᱵᱟᱞᱟ᱾ ᱯᱟᱢᱯᱚᱲ ᱫᱚ ᱤᱫᱤᱭᱟᱠᱚ᱾ ᱱᱚᱣᱟ ᱫᱚ ᱜᱩᱨᱟ ᱠᱷᱚᱱ ᱵᱚᱱ ᱩᱰᱩᱠ ᱠᱟᱜᱼᱟ᱾ ᱯᱟᱛᱲᱟ ᱤᱫᱤ ᱵᱚᱱ ᱫᱚ᱾ ᱡᱚᱛᱚ ᱦᱚᱲᱤᱧ ᱫᱮᱠᱷᱟᱣᱟᱫ ᱯᱮ ᱛᱟᱵᱚᱱᱟ᱾ ᱟᱨ ᱚᱱᱠᱟ ᱫᱚ ᱱᱟᱦᱟᱜ 18 ᱡᱚᱱ ᱞᱮ ᱦᱮᱡ ᱟᱠᱟᱱ ᱛᱟᱵᱚᱱᱟ᱾ ᱟᱨ ᱚᱴᱳ ᱛᱮᱞᱮ ᱦᱮᱡ ᱟᱠᱟᱱᱟ, ᱱᱚᱜᱼᱚ ᱱᱟ ᱚᱴᱳ ᱛᱮ᱾ ᱟᱨ ᱱᱚᱣᱟ ᱚᱴᱳ ᱫᱚ ᱱᱟᱦᱟᱜ ᱟᱵᱚᱣᱟᱜ ᱜᱮ᱾ ᱟᱨ ᱤᱧ ᱜᱮ ᱱᱟᱦᱟᱜ ᱤᱧ ᱪᱟᱹᱞᱩ ᱟᱠᱟᱫ ᱛᱟᱵᱚᱱᱟ, ᱤᱧ ᱜᱮᱧ ᱟᱹᱜᱩ ᱟᱠᱟᱫ ᱠᱚᱣᱟ᱾ ᱟᱨ ᱜᱟᱹᱰᱤ ᱱᱟᱦᱟᱜ ᱵᱟᱭᱤᱠ ᱱᱚᱣᱟ ᱦᱚᱸ ᱟᱵᱚᱣᱟᱜ ᱜᱮ᱾ ᱟᱨ ᱱᱩᱭ ᱜᱳᱵᱤᱱᱫᱚ ᱱᱟᱦᱟᱜ ᱡᱚᱴᱟᱣ ᱞᱮ ᱟᱹᱜᱩ ᱛᱚᱨᱟ ᱟᱠᱟᱫᱮᱭᱟ᱾ ᱟᱨ ᱛᱮᱧᱟᱝ ᱟᱨ ᱠᱩᱢᱟᱹᱝ ᱱᱟᱦᱟᱜ ᱪᱟᱹᱞᱩ ᱵᱟᱹᱠᱤᱱ ᱵᱟᱰᱟᱭᱟ ᱥᱮ ᱟᱨ ᱵᱟᱞᱮ ᱥᱟᱦᱚᱵ ᱠᱟᱱᱟ, ᱚᱱᱟ ᱠᱷᱟᱹᱛᱤᱨ ᱩᱱᱤ ᱡᱚᱴᱟᱣᱤᱧ ᱯᱷᱳᱱ ᱟᱫᱮᱭᱟ, ᱢᱮᱛᱟᱭ ᱠᱟᱹᱱᱟᱹᱧ ᱪᱟᱞᱟᱣ ᱧᱚᱜᱚᱜ ᱟᱵᱚᱱ ᱰᱮᱢ ᱥᱮᱱ᱾ ᱟᱨ ᱱᱚᱝᱠᱟ ᱱᱚᱝᱠᱟ ᱵᱤᱨ ᱥᱳᱲᱮ ᱞᱮ ᱟᱭᱳᱡᱚᱱ ᱟᱠᱟᱫᱼᱟ, ᱟᱨ ᱚᱱᱟ ᱠᱷᱟᱹᱛᱤᱨ ᱦᱮᱡ ᱟᱠᱟᱱᱟ, ᱟᱹᱜᱩ ᱛᱚᱨᱟ ᱟᱠᱟᱫᱮᱭᱟᱞᱮ᱾ ᱟᱨ ᱱᱤᱛᱚᱜ ᱢᱟ ᱛᱚᱵᱮ ᱡᱚᱢ ᱵᱟᱲᱟ ᱞᱮᱜᱮ ᱞᱮ, ᱡᱚᱢ ᱵᱟᱲᱟ ᱠᱟᱛᱮ ᱱᱟᱦᱟᱜ ᱪᱮᱫ ᱠᱚ ᱥᱮ ᱚᱠᱟ ᱠᱚ ᱥᱮᱫ ᱱᱟᱦᱟᱜ ᱞᱮ ᱧᱮᱞᱮᱫᱼᱟ, ᱤᱧ ᱫᱮᱠᱷᱟᱣ ᱧᱚᱜ ᱟᱯᱮ ᱛᱟᱵᱚᱱᱟ ᱪᱮᱫ ᱠᱚ ᱦᱟᱸᱜ ᱪᱤᱠᱟᱹ ᱦᱩᱭᱩᱜ ᱠᱟᱱᱟ᱾ ᱟᱨ ᱱᱤᱛᱚᱜ ᱫᱚ ᱡᱚᱢ ᱵᱟᱲᱟ ᱦᱩᱭ ᱠᱟᱛᱮ ᱱᱚᱜᱼᱚᱭ ᱰᱮᱢ ᱥᱮᱫ ᱞᱮ ᱦᱮᱡ ᱟᱠᱟᱱᱟ᱾ ᱟᱨ ᱱᱚᱣᱟ ᱫᱟᱜ ᱫᱷᱟᱨᱮ ᱥᱮᱱ ᱫᱟᱜ ᱞᱮ ᱧᱮᱞ ᱤᱫᱤᱭᱮᱫᱼᱟ᱾ ᱟᱨ ᱱᱚᱰᱮ ᱫᱚ ᱪᱮᱫ ᱦᱚᱸ ᱚᱱᱠᱟ ᱧᱮᱞ ᱡᱚᱝ ᱞᱮᱠᱟᱱ ᱡᱟᱭᱜᱟ ᱫᱚ ᱵᱟᱝ ᱠᱟᱱᱟ᱾ ᱟᱨ ᱱᱚᱰᱮ ᱫᱚ ᱰᱮᱢ ᱠᱟᱱᱟ, ᱠᱷᱟᱹᱞᱤ ᱫᱟᱜ ᱠᱚᱜᱮ ᱠᱚ ᱧᱮᱞ ᱵᱟᱲᱟᱭᱟ᱾ ᱚᱱᱟᱛᱮ ᱱᱚᱜᱼᱚᱭ ᱱᱚᱛᱮ ᱨᱮ ᱫᱟᱜ ᱠᱚ ᱢᱮᱱᱟᱜᱼᱟ, ᱚᱱᱟ ᱠᱚᱞᱮ ᱠᱚᱭᱚᱜ ᱵᱟᱲᱟᱭᱮᱫᱼᱟ᱾ ᱟᱨ ᱱᱤᱛᱚᱜ ᱫᱚ ᱦᱟᱸᱜ ᱢᱩᱪᱟᱹᱫ ᱱᱟᱦᱟᱜ ᱞᱮ ᱯᱷᱳᱴᱳᱜᱼᱟ ᱱᱚᱰᱮ᱾ ᱮᱱᱟᱝ ᱦᱮᱡ ᱛᱚᱨᱟ ᱢᱤᱫ ᱡᱚᱠᱷᱟ ᱞᱮ ᱯᱷᱳᱴᱳ ᱟᱠᱟᱱᱟ᱾ ᱟᱨ ᱱᱤᱛᱚᱜ ᱢᱩᱪᱟᱹᱫ ᱨᱮ ᱱᱟᱦᱟᱜ ᱜᱨᱩᱯ ᱞᱮ ᱯᱷᱳᱴᱳᱜᱼᱟ᱾ ᱟᱨ ᱚᱱᱮ ᱚᱱᱛᱮ ᱨᱮ ᱩᱱᱤ ᱪᱤᱞᱤ ᱪᱚᱠᱚ ᱵᱮᱱᱟᱣ ᱧᱚᱜ ᱠᱟᱫᱮ ᱢᱩᱨᱛᱤ, ᱚᱱᱟ ᱠᱚᱨᱮ ᱠᱚ ᱯᱷᱳᱴᱳ ᱵᱟᱲᱟᱜᱼᱟ᱾ ᱟᱞᱮ ᱫᱚ ᱚᱸᱰᱮ ᱵᱟᱞᱮ ᱯᱷᱳᱴᱳ ᱞᱮᱱᱟ᱾ ᱛᱟᱨᱯᱚᱨᱮ ᱦᱟᱱᱮ ᱦᱟᱱᱛᱮ ᱨᱮ ᱩᱱᱤ ᱜᱤᱫᱤ ᱥᱮ ᱪᱤᱞᱚ ᱠᱚ ᱢᱮᱛᱟᱭᱟ, ᱩᱱᱤ ᱠᱚ ᱵᱮᱱᱟᱣ ᱟᱠᱟᱫᱮ, ᱚᱱᱟ ᱠᱚᱨᱮ ᱠᱚ ᱯᱷᱳᱴᱳ ᱵᱟᱲᱟᱜᱼᱟ᱾ ᱟᱨ ᱟᱞᱮ ᱫᱚ ᱚᱸᱰᱮ ᱵᱟᱞᱮ ᱯᱷᱳᱴᱳ ᱞᱮᱱᱟ᱾ ᱱᱚᱣᱟ ᱫᱟᱜ ᱥᱩᱨ ᱥᱮᱫ ᱨᱮ ᱱᱤᱛᱚᱜ ᱢᱩᱪᱟᱹᱫ ᱦᱟᱸᱜ ᱯᱷᱳᱴᱳ ᱠᱟᱱᱟ ᱛᱟᱵᱚᱱᱟ᱾ ᱟᱨ ᱱᱚᱛᱮ ᱨᱮᱜᱮ ᱵᱞᱚᱜ ᱵᱷᱤᱰᱤᱭᱳ ᱫᱚᱧ ᱢᱩᱪᱟᱹᱫᱮᱫ ᱛᱟᱵᱚᱱᱟ, ᱡᱟᱹᱥᱛᱤ ᱵᱟᱵᱚᱱ ᱡᱤᱞᱤᱧᱟ᱾ ᱟᱨ ᱡᱟᱦᱟᱸᱭ ᱠᱚ ᱧᱮᱞ ᱠᱟᱛᱮ ᱵᱮᱥ ᱯᱮ ᱵᱩᱡᱷᱟᱹᱣᱮᱫᱼᱟ, ᱩᱱᱠᱩ ᱞᱟᱭᱤᱠ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ ᱟᱯᱮ ᱪᱮᱫ ᱞᱮᱠᱟ ᱱᱟᱣᱟ ᱥᱮᱨᱢᱟ ᱯᱮ ᱢᱟᱱᱟᱣ ᱠᱮᱫᱼᱟ, ᱥᱟᱱᱛᱟᱲᱤ ᱱᱟᱣᱟ ᱥᱮᱨᱢᱟ᱾ ᱟᱨ ᱢᱟ ᱛᱚᱵᱮ ᱢᱩᱪᱟᱹᱫ ᱨᱮ ᱥᱟᱱᱟᱢ ᱠᱚ ᱟᱞᱮ ᱯᱟᱦᱴᱟ ᱠᱷᱚᱱ, ᱡᱚᱛᱚ ᱦᱚᱲ ᱯᱟᱦᱴᱟ ᱠᱷᱚᱱ ᱥᱟᱱᱟᱢ ᱠᱚ ᱡᱚᱦᱟᱨ᱾